ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱯᱨᱤᱭᱚᱝᱠᱟ ᱦᱟᱸᱥᱫᱟ ᱛᱤᱠᱤᱱ ᱱᱤᱛᱚᱜ ᱫᱷᱟᱹᱵᱤᱡ ᱱᱮᱭᱟᱭ ᱵᱟᱝᱠᱤᱱ ᱧᱟᱢ ᱞᱮᱜᱼᱟ᱾ ᱥᱟᱹᱨᱤᱜᱮ ᱵᱚᱭᱦᱟ ᱢᱤᱥᱤ ᱠᱚ, ᱢᱮᱱᱠᱷᱟᱱ ᱱᱤᱭᱟᱹ ᱞᱟᱦᱟᱨᱮ ᱢᱤᱫᱴᱟᱝ ᱢᱚᱨᱰᱟᱨ ᱠᱮᱥ ᱦᱩᱭ ᱞᱮᱱ ᱫᱚ, ᱨᱮᱯ ᱮᱱᱰ ᱢᱚᱨᱰᱟᱨ ᱠᱮᱥ, ᱡᱟᱦᱟᱸ ᱴᱨᱮᱱᱤ ᱰᱚᱠᱴᱚᱨ ᱥᱟᱞᱟᱜ ᱦᱩᱭ ᱞᱮᱱᱟ ᱵᱟᱹᱲᱤᱡ ᱠᱟᱹᱢᱤ, ᱵᱟᱹᱲᱤᱡ ᱱᱟᱦᱟᱪᱟᱨ, ᱚᱱᱟ ᱤᱫᱤ ᱠᱟᱛᱮᱫ ᱫᱚ ᱜᱚᱴᱟ ᱥᱴᱨᱟᱭᱤᱠ, ᱜᱚᱴᱟ ᱩᱰᱤᱥᱟ, ᱵᱤᱦᱟᱨ, ᱵᱮᱝᱜᱚᱞ ᱜᱚᱴᱟ ᱜᱮ ᱦᱟᱸᱜ ᱠᱚ ᱥᱴᱨᱟᱭᱤᱠ ᱮᱜᱼᱟ, ᱪᱤᱠᱟᱹᱛᱮ ᱱᱮᱭᱟᱭ ᱧᱟᱢᱟᱭ, ᱪᱤᱠᱟᱹᱛᱮ ᱱᱮᱭᱟᱭ ᱧᱟᱢᱟᱭ᱾ ᱪᱮᱫᱟᱜ ᱥᱮ ᱩᱱᱤ ᱫᱚ ᱢᱤᱫᱴᱟᱝ ᱰᱚᱠᱴᱚᱨᱮ ᱛᱟᱦᱮᱸ ᱠᱟᱱᱟᱭ, ᱟᱨ ᱰᱚᱠᱴᱚᱨ ᱵᱚᱱ ᱵᱟᱲᱟᱭᱟ ᱚᱞ ᱯᱟᱲᱦᱟᱣ ᱠᱟᱛᱮᱫ ᱛᱤᱱᱟᱹᱜ ᱠᱚᱥᱴᱚ ᱛᱟᱭᱚᱢ, ᱛᱤᱱᱟᱹᱜ ᱯᱚᱨᱮ ᱡᱟᱭᱠᱤ ᱩᱱᱠᱩ ᱪᱟᱹᱠᱨᱤ ᱠᱚ ᱧᱟᱢᱮᱜᱼᱟ, ᱟᱨ ᱰᱚᱠᱴᱚᱨᱟᱜ ᱠᱟᱹᱢᱤ ᱪᱮᱫ ᱚᱱᱟ ᱫᱚᱵᱚᱱ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱠᱟᱹᱢᱤ ᱦᱩᱭ ᱫᱟᱲᱮᱭᱟᱜᱼᱟ ᱵᱷᱮᱜᱟᱨ ᱜᱮᱭᱟ, ᱡᱤᱣᱤ ᱫᱚ ᱥᱚᱢᱟᱱ ᱜᱮᱭᱟ, ᱤᱡᱽᱡᱚᱛ ᱫᱚ ᱥᱚᱢᱟᱱ ᱜᱮᱭᱟ᱾ ᱯᱨᱤᱭᱚᱝᱠᱟ ᱦᱟᱸᱥᱫᱟ ᱢᱤᱫ ᱟᱹᱫᱤᱵᱟᱹᱥᱤ ᱦᱚᱯᱚᱱ ᱮᱨᱟ, ᱩᱱᱤ ᱪᱮᱛᱟᱱ ᱨᱮᱦᱚᱸ ᱱᱟᱦᱟᱪᱟᱨ ᱦᱩᱭᱱᱟ, ᱢᱮᱱᱠᱷᱟᱱ ᱩᱱᱤᱭᱟᱜ ᱫᱚ ᱪᱮᱫ ᱦᱚᱸ ᱚᱠᱟ ᱢᱟᱨᱟᱝ ᱢᱟᱨᱟᱝ ᱴᱤᱵᱷᱤ ᱪᱮᱱᱮᱞ ᱠᱚᱨᱮ ᱦᱚᱸ ᱪᱮᱫ ᱦᱚᱸ ᱱᱤᱭᱩᱡᱽ ᱠᱚ ᱵᱟᱝ ᱥᱮᱴᱮᱨ ᱞᱮᱱᱟ᱾ ᱠᱷᱩᱵ ᱠᱚᱢ ᱱᱤᱭᱩᱡᱽ ᱪᱮᱱᱮᱞ ᱠᱚᱨᱮ ᱜᱮ ᱥᱮᱴᱮᱨ ᱞᱮᱱᱟ, ᱡᱷᱚᱛᱚ ᱪᱮᱱᱮᱞ ᱠᱚᱨᱮ ᱫᱚ ᱵᱟᱝ ᱥᱮᱴᱮᱨ ᱞᱮᱱᱟ᱾ ᱩᱱᱤᱭᱟᱜ ᱫᱚ ᱢᱤᱫ, ᱞᱟᱹᱭ ᱜᱟᱱᱚᱜᱚᱜᱼᱟ, ᱢᱤᱫ ᱯᱟᱥᱴᱟ ᱠᱮᱜᱼᱟ ᱠᱚ, ᱢᱤᱫ ᱥᱟᱭᱤᱰ ᱠᱮᱜᱼᱟ ᱠᱚ᱾ ᱩᱱᱤᱭᱟᱜ ᱤᱫᱤ ᱠᱟᱛᱮᱫ ᱩᱱᱟᱹᱜ ᱪᱚᱨᱪᱟ ᱵᱟᱹᱱᱩᱜ ᱠᱟᱜᱼᱟ᱾ ᱢᱮᱱᱠᱷᱟᱱ ᱡᱟᱦᱟᱸ ᱢᱚᱣᱢᱤᱛᱟ ᱢᱚᱨᱰᱟᱨ ᱠᱮᱥ, ᱡᱟᱦᱟᱸ ᱨᱮᱯ ᱮᱱᱰ ᱢᱚᱨᱰᱟᱨ ᱠᱮᱥ ᱴᱨᱮᱱᱤ ᱰᱚᱠᱴᱚᱨ ᱥᱟᱞᱟᱜ, ᱚᱱᱟ ᱫᱚ ᱜᱚᱴᱟ ᱪᱚᱨᱪᱟ ᱪᱟᱹᱞᱩ ᱟᱠᱟᱱᱟ, ᱛᱤᱥᱚᱜ ᱱᱮᱭᱟᱭ ᱧᱟᱢᱟᱭ, ᱛᱤᱥᱚᱜ ᱱᱮᱭᱟᱭ ᱧᱟᱢᱟᱭ᱾ ᱟᱵᱚ ᱡᱮ ᱯᱨᱤᱭᱚᱝᱠᱟ ᱦᱟᱸᱥᱫᱟ ᱛᱤᱠᱤᱱ, ᱩᱱᱠᱤᱱ ᱥᱟᱞᱟᱜ ᱦᱚᱸ ᱱᱟᱦᱟᱪᱟᱨ ᱦᱩᱭᱱᱟ, ᱩᱱᱠᱤᱱᱟᱜ ᱢᱚᱨᱰᱟᱨ ᱦᱩᱭᱱᱟ, ᱩᱱᱠᱤᱱ ᱫᱚ ᱪᱮᱫ ᱱᱮᱭᱟᱭ ᱵᱟᱝᱠᱤᱱ ᱧᱟᱢᱟ? ᱱᱚᱜᱼᱚᱭ ᱱᱚᱣᱟ ᱵᱷᱤᱰᱤᱭᱳ ᱫᱚ ᱩᱱᱠᱤᱱ ᱪᱮᱛᱟᱱ ᱨᱮ ᱚᱱᱟ ᱠᱷᱟᱹᱛᱤᱨ ᱵᱮᱱᱟᱣ ᱦᱩᱭᱩᱜ ᱠᱟᱱᱟ᱾ ᱪᱮᱫ ᱠᱷᱟᱹᱛᱤᱨ ᱱᱮᱭᱟᱭ ᱵᱟᱝᱠᱚ ᱮᱢᱟᱵᱚᱱ ᱠᱟᱱᱟ ᱟᱵᱚ ᱫᱚ? ᱟᱹᱫᱤᱵᱟᱹᱥᱤ ᱦᱚᱲ ᱪᱮᱛᱟᱱ ᱨᱮ ᱛᱮᱦᱮᱧ ᱫᱚ ᱵᱟᱝᱟ, ᱟᱹᱰᱤ ᱥᱮᱫᱟᱭ ᱠᱷᱚᱡ ᱜᱮ ᱱᱚᱝᱠᱟ ᱱᱟᱦᱟᱪᱟᱨ ᱪᱟᱹᱞᱩ ᱦᱮᱡ ᱟᱠᱟᱱᱟ᱾ ᱟᱵᱚ ᱫᱚ ᱡᱟᱦᱟᱱᱟᱜ ᱮᱴᱠᱮᱴᱚᱬᱮ ᱦᱩᱭᱩᱜᱼᱟ, ᱟᱵᱚ ᱤᱫᱤ ᱠᱟᱛᱮ ᱫᱚ ᱵᱤᱪᱟᱹᱨ ᱵᱮᱵᱚᱫᱷᱟᱱ ᱪᱮᱫ ᱦᱚᱸ ᱵᱟᱹᱱᱩᱜ ᱠᱟᱜᱼᱟ᱾ ᱟᱵᱚ ᱤᱫᱤ ᱠᱟᱛᱮ ᱠᱳᱨᱴ ᱠᱚᱪᱟᱹᱨᱤ ᱨᱮ ᱪᱮᱫ ᱦᱚᱸ, ᱢᱟᱱᱮ, ᱢᱤᱫᱴᱮᱱ ᱨᱮᱥᱯᱚᱱᱥᱤᱵᱤᱞᱤᱴᱤ ᱜᱮ ᱵᱟᱹᱱᱩᱜᱼᱟ᱾ ᱚ, ᱱᱩᱠᱩ ᱫᱚ ᱟᱹᱫᱤᱵᱟᱹᱥᱤ ᱦᱚᱲ, ᱱᱩᱠᱩᱣᱟᱜ ᱫᱚ ᱪᱮᱫ ᱦᱚᱸ ᱵᱟᱝᱟ, ᱥᱟᱭᱤᱰ ᱠᱟᱜ ᱯᱮ᱾ ᱛᱤᱱᱟᱹᱜ ᱱᱮᱛᱟ ᱢᱚᱱᱛᱨᱤ ᱢᱮᱱᱟᱜ ᱠᱟᱜ ᱠᱚᱣᱟ ᱳᱭᱮᱥᱴ ᱵᱮᱝᱜᱚᱞ ᱨᱮ? ᱱᱮᱛᱟ ᱢᱚᱱᱛᱨᱤ ᱥᱟᱱᱛᱟᱲ ᱦᱚᱲ ᱵᱟᱹᱱᱩᱜ ᱠᱟᱜ ᱠᱚᱣᱟ ᱠᱤ? ᱢᱮᱱᱟᱜ ᱠᱟᱜ ᱠᱚᱜᱮᱭᱟ, ᱥᱟᱱᱛᱟᱲ ᱦᱚᱲ ᱢᱮᱱᱟᱜ ᱠᱟᱜ ᱠᱚᱣᱟ᱾ ᱠᱷᱟᱹᱞᱤ ᱳᱭᱮᱥᱴ ᱵᱮᱝᱜᱚᱞ ᱥᱩᱢᱩᱝ ᱫᱚ ᱵᱟᱝᱟ, ᱡᱷᱟᱲᱠᱷᱚᱸᱰ ᱨᱮᱦᱚᱸ ᱢᱮᱱᱟᱜ ᱠᱚᱣᱟ, ᱩᱰᱤᱥᱟ ᱨᱮᱦᱚᱸ ᱢᱮᱱᱟᱜ ᱠᱚᱣᱟ᱾ ᱱᱤᱭᱟᱹ ᱫᱷᱟᱣ ᱢᱟ ᱥᱟᱱᱛᱟᱲ ᱦᱚᱲ ᱜᱮ ᱩᱰᱤᱥᱟ ᱨᱤᱱᱤᱡ ᱪᱤᱯ ᱢᱤᱱᱤᱥᱴᱟᱨ, ᱚᱱᱠᱟᱜᱮ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ ᱦᱚᱸ ᱥᱟᱱᱛᱟᱲ ᱦᱚᱲ᱾ ᱳᱭᱮᱥᱴ ᱵᱮᱝᱜᱚᱞ ᱨᱮᱱᱟᱜ ᱦᱩᱭ ᱫᱟᱲᱮᱭᱟᱜᱼᱟ ᱪᱤᱯ ᱢᱤᱱᱤᱥᱴᱟᱨ ᱫᱚ ᱩᱱᱤ ᱫᱚ ᱥᱟᱱᱛᱟᱲ ᱦᱚᱲ ᱫᱚ ᱵᱟᱝ ᱠᱟᱱᱟᱭ, ᱢᱚᱢᱚᱛᱟ ᱵᱟᱱᱟᱨᱡᱤ᱾ ᱛᱚ ᱮᱱᱛᱮ ᱨᱮᱦᱚᱸ ᱮᱢᱮᱞᱮ ᱠᱚ, ᱮᱢᱯᱤ ᱠᱚ ᱠᱤᱪᱷᱩ ᱜᱟᱱ ᱫᱚ ᱢᱮᱱᱟᱜ ᱠᱚᱜᱮᱭᱟ, ᱱᱚᱣᱟ ᱫᱚ ᱥᱤᱭᱳᱨᱤᱴᱤ ᱥᱟᱞᱟᱜ ᱤᱧ ᱞᱟᱹᱭᱮᱫᱼᱟ᱾ ᱛᱚ ᱛᱟᱦᱮᱸ ᱛᱩᱞᱩᱡ ᱪᱮᱫ ᱠᱷᱟᱹᱛᱤᱨ ᱱᱩᱭ ᱡᱮ ᱯᱨᱤᱭᱚᱝᱠᱟ ᱦᱟᱸᱥᱫᱟ ᱛᱟᱹᱠᱤᱱᱟᱜ ᱢᱚᱨᱰᱟᱨ ᱦᱩᱭᱱᱟ, ᱩᱱᱠᱤᱱ ᱱᱮᱭᱟᱭ ᱪᱮᱫ ᱠᱷᱟᱹᱛᱤᱨ ᱵᱟᱹᱠᱤᱱ ᱧᱟᱢᱮᱫᱼᱟ? ᱟᱵᱚ ᱡᱩᱫᱤ ᱢᱟᱲᱟᱝ ᱥᱮᱫᱟᱜ ᱠᱟᱛᱷᱟ ᱵᱚᱱ ᱞᱟᱹᱭᱟ, ᱪᱤᱠᱟᱹᱛᱮ ᱢᱚᱨᱰᱟᱨ ᱦᱩᱭᱩᱜ ᱠᱟᱱᱟ, ᱚᱱᱟ ᱨᱮᱱᱟᱜ ᱵᱮᱵᱚᱥᱛᱷᱟ ᱢᱟ ᱴᱷᱤᱠ ᱴᱷᱤᱠᱟᱹᱱᱟ ᱵᱟᱹᱱᱩᱜ ᱠᱟᱜᱼᱟ᱾ ᱚᱱᱟ ᱠᱷᱟᱹᱛᱤᱨ ᱚᱱᱟ ᱠᱚ ᱠᱟᱛᱷᱟ ᱞᱟᱹᱭ ᱫᱚ ᱵᱟᱭ ᱴᱷᱤᱠᱚᱜ ᱠᱟᱱᱟ᱾ ᱟᱵᱚ ᱡᱩᱫᱤ ᱦᱟᱱᱛᱮᱱᱟᱜ ᱵᱚᱱ ᱞᱟᱹᱭᱟ, ᱪᱤᱠᱟᱹᱛᱮ ᱢᱚᱰᱚᱨ ᱦᱩᱭᱩᱜ ᱠᱟᱱᱟ, ᱢᱤᱫᱴᱟᱝ ᱠᱩᱲᱤ ᱜᱤᱫᱟᱹᱨ ᱥᱮᱯᱷᱞᱤ ᱪᱮᱫᱟᱜ ᱵᱟᱭ ᱪᱟᱞᱟᱣ ᱫᱟᱲᱮᱭᱟᱜ ᱠᱟᱱᱟᱭ ᱦᱚᱨᱛᱮ? ᱟᱵᱚ ᱟᱨ ᱱᱚᱛᱮ ᱵᱚᱱ ᱞᱟᱹᱭᱮᱜᱼᱟ, ᱟᱵᱚ ᱫᱚᱵᱚᱱ ᱥᱣᱟᱫᱷᱤᱱ ᱟᱠᱟᱱᱟ, ᱱᱟᱛᱮ ᱜᱚᱴᱟ ᱵᱚᱱ ᱦᱟᱨ ᱜᱷᱚᱨ ᱢᱮ ᱛᱤᱨᱚᱝᱜᱟᱭᱮᱜᱼᱟ ᱵᱚᱱ᱾ ᱢᱮᱱᱠᱷᱟᱱ ᱱᱚᱰᱮ ᱢᱤᱫᱴᱟᱝ ᱥᱮᱯᱴᱤ ᱥᱟᱞᱟᱜ ᱛᱮ ᱢᱤᱫᱴᱟᱝ ᱠᱩᱲᱤ ᱜᱤᱫᱽᱨᱟᱹ ᱚᱲᱟᱜ ᱵᱟᱭ ᱥᱮᱴᱮᱨ ᱫᱟᱲᱮᱭᱟᱜ ᱠᱟᱱᱟ᱾ ᱠᱨᱟᱭᱤᱢ ᱦᱩᱭᱮᱱ ᱛᱟᱭᱚᱢ ᱱᱤᱛᱚᱜ ᱱᱮᱭᱟᱭ ᱧᱟᱢ ᱢᱟ ᱟᱵᱚᱣᱟᱜ ᱠᱟᱹᱢᱤ ᱠᱟᱱᱟ᱾ ᱟᱵᱚᱨᱮᱱ ᱥᱟᱱᱛᱟᱲ ᱦᱚᱲ ᱵᱚᱱ ᱞᱟᱹᱲᱦᱟᱹᱭᱮᱜᱼᱟ, ᱱᱮᱭᱟᱭ ᱪᱤᱠᱟᱹᱛᱮ ᱯᱨᱤᱭᱚᱝᱠᱟ ᱦᱟᱸᱥᱫᱟ ᱛᱟᱹᱠᱤᱱ ᱠᱤᱱ ᱧᱟᱢᱟ᱾ ᱢᱮᱱᱠᱷᱟᱱ ᱪᱮᱫ ᱠᱷᱟᱹᱛᱤᱨ ᱩᱱᱟᱹᱜ ᱟᱵᱚ ᱫᱚ ᱵᱟᱝ ᱠᱚ ᱠᱷᱟᱹᱛᱤᱨ ᱟᱵᱚᱱ ᱠᱟᱱᱟ? ᱟᱵᱚ ᱪᱮᱫ ᱠᱷᱟᱹᱛᱤᱨ ᱞᱚᱜᱚᱱ ᱫᱷᱟᱨᱟ ᱱᱮᱭᱟᱭ ᱵᱟᱝ ᱠᱚ ᱮᱢᱟ ᱵᱚᱱ ᱠᱟᱱᱟ? ᱚᱱᱟ ᱪᱮᱫ, ᱚᱱᱟ ᱠᱮᱥ ᱠᱚ ᱯᱮᱱᱰᱤᱝᱟ? ᱯᱮᱱᱰᱤᱝ ᱜᱚᱫ ᱠᱟᱜᱼᱟ ᱠᱚ᱾ ᱟᱫᱚ ᱠᱚ ᱞᱟᱹᱭᱟ, ᱦᱟᱯᱮ ᱯᱨᱚᱥᱮᱥᱤᱝ ᱨᱮ ᱢᱮᱱᱟᱜᱼᱟ, ᱤᱱᱵᱷᱮᱥᱴᱤᱜᱮᱥᱚᱱ ᱨᱮ ᱢᱮᱱᱟᱜᱼᱟ᱾ ᱚᱱᱠᱟ ᱫᱚ ᱪᱮᱫ? ᱟᱵᱚᱭᱤᱡ ᱦᱚᱲᱟᱜ ᱫᱚ ᱪᱮᱫ ᱤᱡᱽᱡᱚᱛ ᱵᱟᱹᱱᱩᱜ ᱠᱟᱜᱼᱟ? ᱟᱵᱚᱭᱤᱡ ᱠᱩᱲᱤ ᱜᱤᱫᱽᱨᱟᱹᱣᱟᱜ ᱫᱚ ᱤᱡᱽᱡᱚᱛ ᱵᱟᱹᱱᱩᱜᱼᱟ? ᱥᱮ ᱟᱞᱮ ᱫᱚ ᱟᱹᱫᱤᱵᱟᱹᱥᱤ ᱢᱮᱱᱛᱮ, ᱥᱟᱱᱛᱟᱲ ᱢᱮᱱᱛᱮ ᱟᱞᱮ ᱫᱚ ᱟᱹᱰᱤ ᱱᱟᱦᱟᱪᱟᱨ, ᱟᱞᱮ ᱫᱚ ᱨᱮᱸᱜᱮᱡ ᱱᱟᱪᱟᱨ ᱠᱷᱟᱹᱛᱤᱨ ᱟᱞᱮ ᱪᱮᱛᱟᱱ ᱨᱮᱫᱚ ᱪᱮᱫ ᱦᱚᱸ ᱟᱠᱥᱚᱱ ᱜᱮ ᱵᱟᱹᱱᱩᱜᱼᱟ? ᱟᱨ ᱡᱟᱦᱟᱸᱭ ᱢᱚᱢᱤᱛᱟ ᱢᱚᱰᱚᱨ ᱠᱮᱥ, ᱩᱱᱤ ᱫᱚ ᱰᱚᱠᱴᱚᱨᱮ ᱛᱟᱦᱮᱸ ᱠᱟᱱᱟᱭ, ᱡᱷᱚᱛᱚ ᱦᱚᱲ ᱠᱚ ᱴᱷᱤᱠᱟᱹ ᱞᱮᱫᱮᱭᱟ᱾ ᱚᱱᱟ ᱠᱷᱟᱹᱛᱤᱨ ᱚᱱᱟ ᱫᱚ ᱦᱟᱭᱞᱟᱭᱤᱴ ᱱᱤᱭᱩᱡᱽ, ᱢᱟᱱᱮ ᱠᱳᱞᱠᱟᱛᱟ ᱨᱮᱱᱟᱜ ᱦᱟᱭᱞᱟᱭᱤᱴᱮᱰ ᱱᱤᱭᱩᱡᱽ ᱚᱱᱟ ᱫᱚ᱾ ᱜᱚᱴᱟ ᱴᱤᱵᱷᱤ ᱪᱮᱱᱮᱞ ᱠᱚᱨᱮ ᱜᱚᱴᱟ ᱜᱮᱠᱚ ᱞᱟᱹᱭ ᱠᱮᱜᱼᱟ, ᱢᱟᱱᱮ ᱪᱤᱠᱟᱹᱛᱮ ᱱᱮᱭᱟᱭ ᱧᱟᱢᱟ᱾ ᱮᱴᱟᱜ ᱦᱚᱥᱯᱤᱴᱟᱞ ᱠᱚᱨᱮ ᱦᱚᱸᱠᱚ ᱥᱴᱨᱟᱭᱤᱠ ᱠᱮᱜᱼᱟ᱾ ᱟᱨ ᱱᱩᱭ ᱫᱚ ᱱᱚᱨᱢᱟᱞ ᱦᱚᱲ ᱠᱟᱱᱟᱭ, ᱱᱩᱭ ᱫᱚ ᱱᱚᱨᱢᱟᱞ ᱠᱩᱲᱤ ᱜᱤᱫᱽᱨᱟᱹ, ᱢᱤᱫᱴᱟᱝ ᱥᱚᱯᱤᱝ ᱢᱚᱞ ᱨᱮ ᱠᱟᱹᱢᱤᱭᱮᱫ ᱛᱟᱦᱮᱸᱜ ᱟᱭ ᱛᱚ, ᱯᱨᱤᱭᱚᱝᱠᱟ ᱦᱟᱸᱥᱫᱟ ᱫᱚ, ᱚᱱᱟ ᱠᱷᱟᱹᱛᱤᱨ ᱱᱩᱭᱟᱜ ᱫᱚ ᱪᱮᱫ ᱦᱚᱸ ᱵᱟᱝᱟ᱾ ᱟᱨᱮ ᱱᱚᱰᱮ ᱵᱩᱡᱷᱟᱹᱣ ᱛᱟᱵᱚᱱ ᱯᱮ, ᱡᱤᱣᱤ ᱨᱮᱱᱟᱜ ᱢᱩᱞᱞᱚ ᱫᱚ ᱥᱚᱢᱟᱱ ᱜᱮᱭᱟ᱾ ᱦᱟᱹᱱᱤ ᱵᱟᱠᱷᱨᱟ ᱡᱤᱣᱤ, ᱦᱟᱹᱱᱤ ᱛᱤᱱᱟᱹᱜ ᱜᱷᱟᱹᱲᱤᱡ ᱠᱚ ᱞᱤᱢᱩᱫ ᱠᱟᱫᱮᱭᱟ, ᱤᱱᱟᱹᱜ ᱵᱷᱤᱛᱤᱨ ᱨᱮ ᱡᱩᱫᱤ ᱜᱚᱡ ᱟᱠᱟᱱᱟᱭ, ᱱᱟᱹᱭ ᱦᱚᱸ ᱤᱱᱟᱹᱜ ᱜᱷᱟᱹᱲᱤᱡ ᱮᱢ ᱞᱤᱢᱩᱫ ᱮ ᱠᱷᱟᱱ ᱫᱚ ᱜᱩᱡᱩᱜ ᱜᱮᱭᱟᱢ᱾ ᱡᱟᱦᱟᱸᱭ ᱦᱚᱸ ᱡᱩᱫᱤ ᱤᱱᱟᱹᱜ ᱜᱷᱟᱹᱲᱤᱡ ᱮᱢ ᱞᱤᱢᱩᱫ ᱮᱭᱟ, ᱜᱩᱡᱩᱜ ᱜᱮᱭᱟᱭ᱾ ᱢᱟᱱᱮ ᱡᱤᱣᱤ ᱫᱚ ᱥᱚᱢᱟᱱ ᱜᱮᱭᱟ, ᱢᱟᱭᱟᱢ ᱯᱷᱟᱭᱟᱢ ᱡᱷᱚᱛᱚ ᱥᱚᱢᱟᱱ ᱜᱮᱭᱟ᱾ ᱢᱮᱱᱠᱷᱟᱱ ᱡᱤᱱᱤᱥ ᱫᱚ ᱦᱩᱭᱩᱜ ᱠᱟᱱᱟ ᱱᱚᱰᱮ ᱩᱱᱤᱭᱟᱜ ᱯᱚᱡᱤᱥᱚᱱ, ᱡᱟᱦᱟᱸ ᱰᱮᱡᱤᱜᱱᱮᱥᱚᱱ ᱛᱟᱦᱮᱸ ᱠᱟᱱᱟ, ᱡᱟᱦᱟᱸᱭ ᱠᱟᱹᱢᱤᱭᱮᱫ ᱛᱟᱦᱮᱸᱫ, ᱚᱱᱟ ᱫᱚ ᱢᱟᱨᱟᱝ ᱧᱚᱜ ᱛᱟᱦᱮᱸ ᱠᱟᱱᱟ, ᱚᱱᱟ ᱠᱷᱟᱹᱛᱤᱨ ᱩᱱᱤᱭᱟᱜ ᱫᱚ ᱦᱟᱭᱞᱟᱭᱤᱴᱮᱰ ᱱᱤᱭᱩᱡᱽ ᱮᱱᱟ᱾ ᱥᱟᱯᱳᱡᱽ ᱢᱤᱫᱴᱟᱝ ᱪᱤᱯ ᱢᱤᱱᱤᱥᱴᱟᱨ ᱜᱮ ᱢᱚᱰᱚᱨ ᱦᱩᱭᱩᱜᱼᱟ ᱟᱨ ᱠᱚ ᱜᱚᱡᱮᱭᱟ ᱠᱤ ᱡᱟᱦᱟᱱᱟᱜ ᱮᱴᱠᱮᱴᱚᱬᱮ ᱦᱩᱭᱩᱜᱼᱟ, ᱚᱱᱟ ᱫᱚ ᱜᱚᱴᱟ ᱦᱟᱸᱜ ᱠᱚ ᱞᱟᱹᱭᱟ, ᱵᱟᱝ, ᱫᱷᱳᱠᱟᱭᱮᱱᱟᱭ ᱪᱤᱯ ᱢᱤᱱᱤᱥᱴᱟᱨ, ᱦᱟᱱᱠᱟ ᱦᱩᱭᱱᱟ, ᱦᱟᱱᱠᱟ, ᱯᱷᱟᱭᱨᱤᱝ ᱠᱮᱫᱮᱭᱟ ᱠᱚ᱾ ᱟᱢ ᱟᱫᱢᱤ ᱡᱚᱠᱷᱚᱱᱮ ᱡᱟᱦᱟᱸ ᱪᱤᱠᱟᱹᱜ ᱠᱟᱱᱟ, ᱩᱱᱤᱭᱟᱜ ᱫᱚ ᱪᱮᱫ ᱦᱚᱸ ᱵᱟᱝᱟ᱾ ᱡᱤᱣᱤ ᱢᱟ ᱥᱚᱢᱟᱱ ᱜᱮᱭᱟ, ᱡᱤᱣᱤ ᱢᱟ ᱥᱚᱢᱟᱱ ᱜᱮᱭᱟ, ᱛᱚᱵᱮ ᱪᱮᱫᱟᱜ ᱚᱱᱟ ᱯᱟᱛᱚᱨ ᱚᱱᱛᱚᱨ ᱵᱚᱱ ᱫᱚᱦᱚᱭᱮᱜᱼᱟ? ᱥᱚᱢᱟᱱ ᱛᱮᱜᱮ ᱱᱮᱭᱟᱭ ᱵᱮᱵᱫᱷᱟᱱ ᱡᱟᱦᱟᱸ ᱢᱮᱱᱟᱜ ᱠᱟᱜᱼᱟ, ᱟᱵᱚᱣᱟᱜ ᱱᱮᱭᱟᱭ ᱵᱮᱵᱚᱥᱛᱷᱟ, ᱚᱱᱟ ᱨᱮᱦᱚᱸ ᱡᱷᱚᱛᱚ ᱥᱚᱢᱟᱱ ᱜᱮ ᱚᱞ ᱟᱠᱟᱱᱟ᱾ ᱢᱤᱫᱴᱟᱝ ᱦᱚᱲ ᱡᱩᱫᱤ ᱱᱚᱣᱟᱭ ᱵᱷᱩᱞᱮᱜᱼᱟᱭ, ᱱᱚᱣᱟ ᱥᱟᱡᱟ ᱫᱚᱭ ᱧᱟᱢ ᱜᱮᱭᱟᱭ᱾ ᱩᱱᱤ ᱫᱚ ᱠᱤᱥᱟᱹᱬ ᱦᱚᱲ ᱦᱩᱭᱮᱱ, ᱨᱮᱸᱜᱮᱡ ᱦᱚᱲ ᱦᱩᱭᱮᱱ, ᱚᱱᱟ ᱥᱟᱞᱟᱜ ᱫᱚ ᱪᱮᱫ ᱦᱚᱸ ᱥᱚᱢᱯᱚᱨᱠ ᱵᱟᱹᱱᱩᱜᱼᱟ᱾ ᱛᱚ ᱯᱨᱤᱭᱚᱝᱠᱟ ᱦᱟᱸᱥᱫᱟ ᱛᱟᱹᱠᱤᱱ ᱪᱮᱛᱟᱱ ᱨᱮ ᱡᱟᱦᱟᱸ ᱵᱟᱹᱲᱤᱡ ᱠᱟᱹᱢᱤ ᱦᱩᱭ ᱟᱠᱟᱱᱟ, ᱱᱟᱦᱟᱪᱟᱨ ᱠᱟᱹᱢᱤ ᱦᱩᱭ ᱟᱠᱟᱱᱟ, ᱪᱮᱫᱟᱜ ᱛᱚᱵᱮ ᱱᱩᱱᱟᱹᱜ ᱞᱮᱴ? ᱪᱮᱫᱟᱜ ᱱᱩᱱᱟᱹᱜ ᱵᱤᱞᱚᱢᱚᱜ ᱠᱟᱱᱟ? ᱱᱮᱛᱟ ᱢᱚᱱᱛᱨᱤ ᱵᱟᱹᱱᱩᱜ ᱠᱚᱣᱟ ᱟᱵᱚᱨᱤᱱ ᱚᱱᱛᱮ ᱨᱮ? ᱢᱮᱱᱟᱜ ᱠᱟᱜ ᱠᱚᱣᱟ ᱥᱮ? ᱢᱮᱢᱳᱨᱮᱱᱰᱚᱢ ᱠᱚᱠᱚ ᱮᱢᱮᱜᱼᱟ, ᱫᱟᱹᱵᱤ ᱥᱟᱠᱟᱢ ᱠᱚᱠᱚ ᱮᱢᱮᱜᱼᱟ ᱛᱷᱟᱱᱟ ᱠᱚᱨᱮ, ᱮᱱᱛᱮ ᱨᱮᱦᱚᱸ ᱪᱮᱫ ᱠᱷᱟᱹᱛᱤᱨ ᱮᱠᱥᱚᱱ ᱵᱟᱝ ᱠᱚ ᱦᱟᱛᱟᱣᱮᱜᱼᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱱᱚᱝᱠᱟᱱ ᱠᱮᱥ ᱨᱮᱫᱚ ᱚᱱᱟ ᱛᱷᱟᱱᱟ ᱠᱚ ᱟᱛᱟᱨ ᱫᱚᱨᱠᱟᱨ᱾ ᱥᱟᱹᱨᱤᱜᱮ ᱵᱚᱭᱦᱟ ᱢᱤᱥᱤ ᱠᱚ, ᱡᱩᱫᱤ ᱱᱮᱭᱟᱭ ᱵᱟᱝ ᱧᱟᱢᱚᱜ ᱠᱟᱱᱟ, ᱟᱵᱚ ᱱᱚᱜᱼᱚᱭ ᱱᱚᱣᱟ ᱢᱚᱢᱤᱛᱟ ᱢᱚᱨᱰᱟᱨ ᱠᱮᱥ ᱨᱮ ᱛᱤᱱᱟᱹᱜ ᱚᱱᱠᱟ ᱜᱮ ᱦᱩᱭᱱᱟ ᱥᱮ, ᱦᱚᱥᱯᱤᱴᱟᱞ ᱠᱚᱠᱚ ᱚᱱᱟ ᱫᱟᱞ ᱨᱟᱹᱯᱩᱫ ᱪᱟᱵᱟ ᱠᱮᱜᱼᱟ ᱠᱚ, ᱦᱚᱥᱯᱤᱴᱟᱞ ᱨᱮᱦᱚᱸ ᱟᱹᱰᱤᱜᱟᱱ ᱠᱟᱱᱰ ᱦᱩᱭᱱᱟ᱾ ᱛᱚᱵᱮ ᱫᱚ ᱱᱚᱣᱟ ᱨᱮᱦᱚᱸ ᱚᱱᱠᱟ ᱜᱮ ᱦᱩᱭᱩᱜ ᱞᱟᱹᱠᱛᱤ᱾ ᱡᱩᱫᱤ ᱱᱮᱭᱟᱭ ᱵᱟᱝ ᱠᱚ ᱮᱢᱚᱜ ᱠᱟᱱᱟ, ᱯᱩᱞᱤᱥ ᱡᱩᱫᱤ ᱵᱟᱠᱚ ᱤᱱᱵᱷᱮᱥᱴᱤᱜᱮᱥᱚᱱᱚᱜᱼᱟ, ᱛᱚᱵᱮ ᱫᱚ ᱚᱱᱟ ᱯᱩᱞᱤᱥ ᱥᱴᱮᱥᱚᱱ ᱠᱚ ᱟᱛᱟᱨ ᱫᱚᱨᱠᱟᱨ᱾ ᱚᱱᱠᱟ ᱪᱩᱯ ᱛᱟᱦᱮᱸ ᱠᱷᱟᱱ ᱫᱚ ᱥᱩᱫᱟᱹᱭ ᱫᱤᱱ ᱟᱵᱚ ᱫᱚ ᱪᱩᱯ ᱜᱮᱵᱚᱱ ᱛᱟᱦᱮᱱᱟ᱾ ᱛᱷᱤᱨ ᱛᱷᱟᱨ ᱡᱩᱫᱤ ᱵᱚᱱ ᱛᱟᱦᱮᱱᱟ, ᱟᱫᱚ ᱱᱤᱝᱠᱟᱹ ᱜᱮᱵᱚᱱ ᱛᱟᱦᱮᱱᱟ᱾ ᱟᱨ ᱩᱱᱠᱩ ᱡᱷᱚᱛᱚ ᱠᱚ ᱴᱷᱤᱠᱟᱹ ᱪᱟᱵᱟ ᱠᱟᱜᱼᱟ, ᱱᱩᱠᱩ ᱦᱚᱲ ᱫᱚ ᱱᱚᱜᱼᱚ ᱱᱤᱛᱚᱜ ᱢᱟᱭᱟᱢ ᱞᱚᱞᱚ ᱟᱠᱟᱱ ᱛᱟᱠᱚᱣᱟ, ᱱᱤᱛᱚᱜ ᱟᱠᱚᱭᱤᱡ ᱠᱩᱲᱤ ᱜᱤᱫᱽᱨᱟᱹᱭ ᱜᱚᱡ ᱟᱠᱟᱱᱟᱭ, ᱱᱤᱛ ᱠᱚ ᱞᱚᱞᱚᱜ ᱠᱟᱱᱟ᱾ ᱟᱨ ᱠᱤᱪᱷᱩ ᱫᱤᱱ, 5 ᱫᱤᱱ, 10 ᱫᱤᱱ ᱜᱟᱱ ᱪᱟᱹᱞᱩ ᱞᱮᱱᱠᱷᱟᱱ ᱱᱩᱠᱩ ᱫᱚ ᱵᱟᱹᱭ ᱵᱟᱹᱭ ᱛᱮᱠᱚ ᱛᱷᱤᱨ ᱪᱟᱵᱟᱜᱼᱟ᱾ ᱚᱱᱟ ᱱᱮᱭᱟᱭ ᱧᱟᱢᱮᱱ ᱵᱟᱝ ᱧᱟᱢᱮᱱ, ᱚᱱᱟ ᱥᱟᱞᱟᱜ ᱫᱚ ᱥᱚᱢᱯᱚᱨᱠᱚ ᱵᱟᱝᱟ᱾ ᱱᱤᱛ ᱞᱚᱞᱚ ᱧᱚᱜ ᱦᱮᱱᱟᱜ ᱠᱚᱛᱮ ᱱᱤᱛ ᱠᱚ ᱫᱚᱱ ᱵᱟᱲᱟᱭᱮᱜᱼᱟ, ᱚᱱᱮ ᱚᱱᱠᱟ ᱜᱮᱠᱚ ᱵᱷᱟᱹᱵᱤ ᱵᱚᱱᱟ᱾ ᱟᱫᱚ ᱨᱤᱞᱟᱠᱥ ᱨᱮᱠᱚ ᱛᱟᱦᱮᱸ ᱠᱚᱜᱼᱟ, ᱪᱮᱫ ᱦᱚᱸ ᱴᱮᱱᱥᱚᱱ ᱵᱟᱝ᱾ ᱚᱱᱟ ᱠᱷᱟᱹᱛᱤᱨ ᱱᱚᱣᱟ ᱟᱱᱫᱳᱞᱚᱱ ᱫᱚ ᱚᱱᱠᱟ ᱦᱩᱭᱩᱜ ᱞᱟᱹᱠᱛᱤ, ᱢᱟᱱᱮ ᱛᱤᱱ ᱵᱷᱳᱨ ᱱᱮᱭᱟᱭ ᱵᱟᱭ ᱧᱟᱢᱟᱭ ᱩᱱ ᱵᱷᱳᱨ ᱫᱚ ᱟᱱᱫᱳᱞᱚᱱ ᱦᱩᱭᱩᱜ ᱞᱟᱹᱠᱛᱤ᱾ ᱫᱮᱠᱷᱤ ᱚᱠᱟᱨᱮ ᱱᱮᱭᱟᱭ ᱵᱟᱝ ᱠᱚ ᱮᱢᱚᱜ ᱠᱟᱱᱟ᱾ ᱯᱩᱞᱤᱥ ᱥᱴᱮᱥᱚᱱ ᱟᱛᱟᱨ ᱞᱟᱹᱠᱛᱤ ᱠᱟᱱᱟ᱾ ᱚᱠᱚᱭ ᱱᱮᱭᱟᱭ, ᱟᱢ ᱛᱚᱫᱚᱱᱛᱚᱭ ᱢᱮ, ᱱᱚᱰᱮ ᱤᱱᱵᱷᱮᱥᱴᱤᱜᱮᱥᱚᱱ ᱢᱮ, ᱟᱨ ᱵᱟᱝᱠᱷᱟᱱ ᱫᱚ ᱫᱮ ᱥᱟᱦᱟᱜ ᱢᱮ, ᱟᱢ ᱦᱚᱸᱞᱮ ᱟᱛᱟᱨ ᱜᱚᱡ ᱪᱟᱵᱟ ᱢᱮᱭᱟ᱾ ᱟᱢ ᱢᱤᱫᱴᱟᱝ ᱦᱩᱭᱱᱟ, ᱟᱢᱟᱜ ᱠᱟᱹᱢᱤ ᱵᱟᱢ ᱛᱚᱨᱟᱣ ᱫᱟᱲᱮᱭᱟᱜ ᱠᱟᱱᱟ, ᱱᱚᱰᱮ ᱢᱤᱫᱴᱟᱝ ᱢᱚᱨᱰᱟᱨ ᱠᱮᱥ ᱦᱩᱭᱱᱟ, ᱦᱟᱹᱱᱤ ᱵᱟᱠᱷᱨᱟ ᱫᱚ ᱜᱚᱴᱟ ᱦᱟᱭ ᱟᱞᱟᱨᱴ, ᱜᱚᱴᱟ ᱡᱷᱚᱛᱚᱱᱟᱜ ᱜᱮ ᱴᱷᱤᱠ ᱴᱷᱟᱠ, ᱟᱨ ᱢᱤᱫ ᱦᱚᱲ ᱵᱟᱠᱷᱨᱟ ᱫᱚ ᱥᱮᱢ ᱚᱱᱠᱟ ᱜᱮ ᱠᱤᱪᱷᱩ ᱫᱤᱱ ᱯᱚᱨᱮ ᱜᱮ ᱱᱩᱭᱟᱜ ᱦᱚᱸ ᱢᱚᱨᱰᱟᱨ ᱦᱩᱭ ᱟᱠᱟᱱᱟ᱾ ᱢᱚᱨᱰᱟᱨ ᱛᱚ ᱢᱚᱨᱰᱟᱨ, ᱢᱤᱫ ᱦᱚᱲᱟᱜ ᱡᱤᱣᱤ ᱪᱟᱞᱟᱣ ᱟᱠᱟᱱ ᱢᱟᱱᱮ ᱚᱱᱟ ᱫᱚ ᱥᱮᱢ ᱜᱮᱭᱟ᱾ ᱦᱟᱹᱱᱤ ᱟᱛᱟᱨ ᱛᱮ ᱜᱚᱡ ᱠᱮᱫᱮ, ᱱᱩᱭ ᱨᱮᱯ ᱛᱮ ᱜᱚᱡ ᱠᱮᱫᱮ, ᱦᱟᱹᱱᱤ ᱪᱷᱩᱨᱤ ᱥᱚᱵᱚᱜ ᱛᱮ ᱜᱚᱡ ᱠᱮᱫᱮ, ᱢᱚᱪᱟ ᱞᱤᱸᱵᱩᱫ ᱠᱟᱛᱮ ᱮ ᱜᱚᱡ ᱠᱮᱫᱮ, ᱡᱟᱦᱟᱸ ᱥᱮᱱ ᱛᱮᱜᱮ ᱥᱟᱦᱮᱫ ᱮ ᱵᱚᱱᱫ ᱠᱮᱫ ᱛᱟᱭ, ᱢᱟᱜ ᱟᱫᱮ, ᱡᱟᱦᱟᱸ ᱥᱮᱱ᱾ ᱢᱚᱨᱰᱟᱨ ᱢᱟᱱᱮ ᱫᱚ ᱢᱚᱨᱰᱟᱨ ᱵᱷᱟᱹᱭ, ᱩᱱᱤ ᱫᱚ ᱠᱨᱟᱭᱤᱢ ᱠᱟᱜᱼᱟᱭ, ᱠᱨᱤᱢᱤᱱᱟᱞ ᱠᱟᱱᱟᱭ᱾ ᱩᱱᱤ ᱠᱨᱤᱢᱤᱱᱟᱞ ᱠᱟᱱᱟᱭ ᱢᱟᱱᱮ ᱫᱚ ᱩᱱᱤ ᱫᱚ ᱱᱤᱦᱟᱹᱛᱤ ᱥᱟᱡᱟ ᱧᱟᱢ ᱞᱟᱹᱠᱛᱤ ᱠᱟᱱ ᱜᱮᱭᱟ᱾ ᱟᱨ ᱱᱩᱭ ᱡᱟᱦᱟᱸᱭ ᱜᱚᱡ ᱟᱠᱟᱱᱟᱭ, ᱩᱱᱠᱩ ᱨᱤᱱ ᱯᱷᱮᱢᱤᱞᱤ ᱩᱱᱠᱩ ᱫᱚ ᱱᱮᱭᱟᱭ ᱧᱟᱢ ᱞᱟᱹᱠᱛᱤ ᱠᱟᱱ ᱜᱮᱭᱟ᱾ ᱚᱱᱟ ᱠᱷᱟᱹᱛᱤᱨ ᱱᱮᱭᱟᱭ ᱵᱮᱵᱚᱥᱛᱷᱟ, ᱡᱟᱥᱴᱤᱥ ᱡᱟᱦᱟᱸ ᱵᱚᱱ ᱞᱟᱹᱭᱮᱜᱼᱟ, ᱚᱱᱟ ᱪᱤᱠᱟᱹᱛᱮ ᱞᱚᱜᱚᱱ ᱫᱷᱟᱨᱟ ᱧᱟᱢᱚᱜᱼᱟ? ᱟᱵᱚ ᱢᱟ ᱵᱟᱝ ᱠᱚ ᱠᱷᱟᱹᱛᱤᱨ ᱟᱵᱚᱱ ᱠᱟᱱᱟ᱾ ᱚᱱᱟ ᱠᱷᱟᱹᱛᱤᱨ ᱱᱚᱝᱠᱟ ᱟᱱᱫᱳᱞᱚᱱ ᱦᱩᱭᱩᱜ ᱞᱟᱹᱠᱛᱤ, ᱡᱟᱦᱟᱸ ᱫᱟᱨᱟᱭ ᱟᱠᱚ ᱠᱚ ᱵᱟᱫᱽᱫᱷᱚᱜᱼᱟ, ᱱᱩᱠᱩ ᱦᱚᱸᱵᱚᱱ ᱮᱢᱟ ᱠᱚᱣᱟ ᱱᱮᱭᱟᱭ᱾ ᱢᱟᱱᱮ ᱟᱵᱚᱣᱟᱜ ᱫᱚ ᱠᱷᱟᱹᱛᱤᱨ ᱜᱮ ᱵᱟᱹᱱᱩᱜᱼᱟ ᱱᱚᱰᱮ᱾ ᱚᱱᱠᱟ ᱡᱟᱦᱟᱸ ᱥᱤᱪᱩᱭᱮᱥᱚᱱ ᱧᱮᱞᱚᱜ ᱠᱟᱱᱟ, ᱤᱧᱤᱧ ᱧᱮᱞ ᱵᱟᱲᱟ ᱠᱟᱜᱼᱟ, ᱤᱧᱤᱧ ᱧᱮᱞ ᱵᱟᱲᱟ ᱠᱮᱜᱼᱟ, ᱱᱚᱜᱼᱚᱭ ᱛᱤᱱᱟᱹᱜ ᱫᱤᱱ ᱦᱩᱭᱱᱟ, ᱵᱟᱱᱟᱨ ᱠᱷᱚᱵᱚᱨ ᱜᱤᱧ ᱦᱟᱛᱟᱣᱮᱜᱼᱟ᱾ ᱟᱞᱮ ᱢᱟ ᱦᱟᱸᱜ ᱥᱟᱺᱜᱤᱧ ᱧᱚᱜ ᱨᱮ ᱢᱮᱱᱟᱜ ᱞᱮᱭᱟ, ᱱᱟᱛᱮ ᱩᱲᱤᱥᱥᱟ ᱥᱮᱫ ᱨᱮ, ᱯᱩᱨᱵ ᱵᱚᱨᱫᱷᱚᱢᱟᱱ ᱨᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱡᱟᱦᱟᱸ ᱥᱤᱪᱩᱭᱮᱥᱚᱱ ᱤᱧ ᱧᱮᱞ ᱵᱟᱲᱟᱭᱮᱜᱼᱟ, ᱟᱵᱚ ᱚᱱᱛᱮᱱ ᱠᱚ ᱥᱟᱱᱛᱟᱲ ᱦᱚᱲ ᱠᱚᱜᱮ ᱠᱚ ᱥᱴᱨᱟᱭᱤᱠ ᱵᱟᱲᱟᱭᱮᱜᱼᱟ ᱠᱚ, ᱢᱟᱱᱮ ᱠᱟᱹᱴᱤᱡ ᱠᱚ ᱞᱚᱞᱚ ᱧᱚᱜᱚᱜ ᱠᱟᱱᱟ᱾ ᱤᱱᱟᱹ ᱵᱟᱫᱮ ᱫᱚ ᱮᱴᱟᱜ ᱦᱚᱲ ᱦᱩᱭᱮᱱ ᱠᱤ ᱮᱴᱟᱜ, ᱟᱨ ᱵᱟᱝ ᱮᱴᱟᱜ ᱠᱚᱢᱤᱭᱩᱱᱤᱴᱤ ᱦᱩᱭᱮᱱ, ᱟᱨ ᱵᱟᱝ ᱟᱹᱫᱤᱵᱟᱹᱥᱤ ᱠᱚᱢᱤᱭᱩᱱᱤᱴᱤ ᱦᱤᱥᱟᱹᱵ ᱛᱮᱦᱚᱸ ᱵᱟᱝ ᱧᱮᱞᱚᱜ ᱠᱟᱱᱟ, ᱟᱨ ᱵᱟᱝ ᱱᱮᱛᱟ ᱢᱚᱱᱛᱨᱤ ᱦᱚᱸ ᱵᱟᱠᱚ ᱧᱮᱞᱮᱜᱼᱟ ᱱᱚᱣᱟ ᱫᱚ᱾ ᱟᱨ ᱦᱟᱸᱰᱮ ᱢᱚᱢᱤᱛᱟ ᱢᱚᱰᱟᱨ ᱠᱮᱥ ᱫᱚ ᱩᱱᱤ ᱫᱚ ᱰᱚᱠᱴᱚᱨ, ᱚᱱᱟ ᱫᱚᱵᱚᱱ ᱞᱟᱹᱭ ᱠᱮᱜᱼᱟ ᱰᱚᱠᱴᱚᱨ ᱠᱚ ᱜᱚᱡ ᱠᱟᱫᱮᱭᱟ, ᱚᱱᱟ ᱠᱷᱟᱹᱛᱤᱨ ᱜᱚᱴᱟ ᱥᱴᱨᱟᱭᱤᱠ, ᱜᱚᱴᱟ ᱤᱭᱟᱹ ᱦᱟᱭ ᱮᱞᱟᱨᱴ ᱯᱩᱨᱟᱹ᱾ ᱵᱟᱯᱟᱨᱮ, ᱱᱚᱣᱟ ᱫᱚ ᱚᱠᱟ ᱞᱮᱠᱟᱱ ᱥᱤᱥᱴᱮᱢ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱟᱞᱮᱭᱟᱜ ᱫᱚ ᱪᱮᱫ ᱦᱚᱸ ᱢᱟᱱ ᱥᱚᱱᱢᱟᱱ ᱤᱡᱽᱡᱚᱛ ᱵᱟᱹᱱᱩᱜᱼᱟ? ᱚᱱᱟ ᱠᱷᱟᱹᱛᱤᱨ ᱥᱚᱨᱠᱟᱨ ᱠᱚ, ᱡᱟᱦᱟᱸᱭ ᱠᱚ MLA, MP ᱠᱚ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱠᱚ ᱡᱩᱫᱤ ᱯᱮ ᱧᱮᱞᱮᱫ ᱛᱟᱵᱚᱱᱟ, ᱫᱟᱭᱟ ᱠᱟᱛᱮᱫ, ᱫᱟᱭᱟ ᱠᱟᱛᱮᱫ ᱞᱚᱜᱚᱱ ᱫᱷᱟᱨᱟ ᱱᱚᱣᱟ ᱱᱮᱭᱟᱭ ᱵᱮᱵᱚᱥᱛᱷᱟ ᱠᱚᱨᱟᱣ ᱛᱟᱵᱚᱱ ᱯᱮ ᱟᱨ ᱯᱨᱤᱭᱚᱝᱠᱟ ᱦᱟᱸᱥᱫᱟ ᱞᱚᱜᱚᱱ ᱫᱷᱟᱨᱟ ᱱᱮᱭᱟᱭ ᱮᱢᱟᱭ ᱛᱟᱵᱚᱱ ᱯᱮ᱾ ᱟᱨ ᱵᱟᱠᱷᱟᱱ ᱫᱚ ᱟᱜᱟᱢ ᱫᱤᱱ ᱨᱮ ᱟᱨᱦᱚᱸ ᱢᱟᱨᱟᱝ ᱢᱟᱨᱟᱝ ᱱᱚᱝᱠᱟᱱᱟᱜ, ᱱᱚᱜᱼᱚᱭ ᱡᱮ ᱱᱚᱣᱟ ᱫᱚ ᱦᱟᱸᱜ ᱵᱟᱹᱭ ᱵᱟᱹᱭ ᱛᱮ ᱥᱮᱸᱜᱮᱞ ᱞᱟᱜᱟᱜ ᱠᱟᱱᱟ᱾ ᱟᱜᱟᱢ ᱫᱤᱱ ᱨᱮ ᱱᱚᱣᱟ ᱡᱮ ᱥᱮᱸᱜᱮᱞ ᱞᱚ ᱞᱚ ᱛᱮ ᱡᱚᱠᱷᱚᱱ ᱦᱩᱨᱩᱢ ᱦᱩᱨᱩᱢ ᱥᱮᱸᱜᱮᱞ ᱡᱩᱞᱩᱜᱼᱟ ᱥᱮ, ᱩᱱ ᱡᱚᱠᱷᱟᱜ ᱫᱚ ᱥᱟᱢᱵᱲᱟᱣ ᱢᱩᱥᱠᱤᱞ ᱜᱮᱭᱟ᱾ ᱚᱱᱟ ᱩᱭᱦᱟᱹᱨ ᱫᱚᱦᱚ ᱠᱟᱜ ᱛᱟᱵᱚᱱ ᱯᱮ᱾ ᱱᱚᱝᱠᱟ ᱱᱩᱱᱟᱹᱜ ᱵᱮᱠᱷᱟᱹᱛᱤᱨ ᱫᱚ ᱟᱹᱫᱤᱵᱟᱹᱥᱤ ᱦᱚᱲ ᱫᱚ ᱵᱟᱭ ᱴᱷᱤᱠᱚᱜ ᱠᱟᱱᱟᱭ᱾ ᱟᱨ ᱱᱤᱛᱚᱜ ᱫᱚ ᱟᱹᱫᱤᱵᱟᱹᱥᱤ ᱦᱚᱲ ᱫᱚ ᱱᱮᱛᱟ ᱢᱚᱱᱛᱨᱤ ᱡᱟᱭᱜᱟ ᱨᱮᱠᱚ ᱥᱮᱴᱮᱨᱮᱱᱟ, ᱛᱚᱵᱮ ᱫᱚ ᱪᱮᱫᱟᱜ ᱵᱟᱝ ᱵᱚᱱ ᱴᱷᱤᱠᱟᱹᱭᱮᱜᱼᱟ? ᱟᱹᱰᱤ ᱫᱩᱠ ᱵᱩᱡᱷᱟᱹᱜᱼᱟ᱾ ᱚᱱᱟ ᱠᱷᱟᱹᱛᱤᱨ ᱡᱟᱦᱟᱸ ᱵᱤᱫᱷᱟᱱ ᱥᱚᱵᱷᱟ ᱠᱚᱨᱮ, ᱡᱟᱦᱟᱸ ᱯᱟᱨᱞᱤᱭᱟᱢᱮᱱᱴ ᱠᱚᱨᱮ ᱠᱚ ᱫᱩᱲᱩᱵ ᱠᱚᱜᱼᱟ ᱱᱮᱛᱟ ᱢᱚᱱᱛᱨᱤ, ᱟᱵᱚ ᱥᱟᱱᱛᱟᱲ ᱦᱚᱲ ᱯᱟᱹᱪᱷᱞᱟᱹ ᱥᱮᱫ ᱨᱮᱠᱚ ᱫᱩᱲᱩᱵ ᱠᱚᱜᱼᱟ, ᱪᱮᱫ ᱦᱚᱸ ᱵᱟᱠᱚ ᱨᱚᱲᱟ, ᱱᱟᱰᱮ ᱡᱤᱛᱠᱟᱹᱨ ᱠᱟᱛᱮᱫ ᱠᱚ ᱪᱟᱞᱟᱣ ᱠᱚᱜᱼᱟ᱾ ᱟᱨ ᱦᱟᱹᱱᱠᱩ ᱫᱚ ᱪᱷᱟᱹᱛᱤᱠ ᱠᱚᱫᱚ ᱯᱩᱨᱟᱹ ᱠᱚ ᱵᱷᱟᱥᱚᱬᱟ ᱢᱟᱨᱟᱝ ᱢᱟᱨᱟᱝ, ᱢᱮᱱᱠᱷᱟᱱ ᱱᱩᱠᱩ ᱫᱚ ᱛᱷᱤᱨ ᱛᱷᱟᱨ ᱠᱚ ᱫᱩᱲᱩᱵ ᱠᱚᱜᱼᱟ᱾ ᱪᱮᱫ ᱦᱚᱸ ᱯᱨᱚᱵᱞᱮᱢ ᱤᱫᱤ ᱠᱟᱛᱮ ᱰᱤᱥᱠᱚᱥᱚᱱ ᱦᱚᱸ ᱵᱟᱝᱟ, ᱪᱮᱫ ᱦᱚᱸ ᱵᱟᱝᱟ, ᱯᱩᱨᱟᱹ ᱛᱷᱤᱨ ᱛᱷᱟᱨ, ᱨᱤᱞᱟᱠᱥ᱾ ᱦᱤᱡᱩᱜ ᱟᱠᱚ ᱚᱲᱟᱜ, ᱪᱟᱞᱟᱜ ᱟᱠᱚ, ᱱᱤᱭᱟᱹ ᱠᱚᱜᱮ ᱠᱟᱹᱢᱤ᱾ ᱵᱟᱥ, ᱤᱧ ᱢᱟᱧ MP ᱟᱠᱟᱱᱟ, ᱟᱨᱟᱢ ᱥᱮ ᱫᱩᱲᱩᱵ ᱠᱚᱜᱼᱟᱭ᱾ ᱯᱟᱨᱞᱤᱭᱟᱢᱮᱱᱴ ᱠᱚᱨᱮ ᱱᱚᱣᱟ ᱤᱫᱤ ᱠᱟᱛᱮ ᱪᱮᱫᱟᱜ ᱠᱟᱛᱷᱟ ᱵᱟᱯᱮ ᱨᱟᱠᱟᱵᱮᱜᱼᱟ? ᱵᱤᱫᱷᱟᱱ ᱥᱚᱵᱷᱟ ᱨᱮ ᱨᱟᱠᱟᱵ ᱯᱮ, ᱦᱟᱸᱰᱮ ᱯᱟᱨᱞᱤᱭᱟᱢᱮᱱᱴ ᱨᱮ ᱨᱟᱠᱟᱵ ᱯᱮ, ᱨᱟᱠᱟᱵ ᱯᱮ ᱥᱮ᱾ ᱛᱷᱤᱨ ᱛᱷᱟᱨ, ᱪᱤᱞᱤ ᱪᱮᱫ ᱡᱚᱢ ᱠᱟᱛᱮᱫ ᱠᱚ ᱡᱟᱱᱟᱢ ᱠᱟᱜ ᱯᱮᱭᱟ? ᱟᱯᱮ ᱫᱚ ᱱᱮᱛᱟ ᱢᱚᱱᱛᱨᱤ ᱟᱠᱟᱱᱟ ᱯᱮ, ᱢᱤᱫᱴᱟᱝ ᱵᱷᱳᱴ ᱢᱟ ᱯᱩᱭᱥᱟᱹ ᱛᱮ ᱠᱤᱨᱤᱧ ᱟᱹᱠᱷᱨᱤᱧ ᱛᱮᱯᱮ ᱦᱟᱛᱟᱣ ᱠᱮᱜᱼᱟ, ᱢᱮᱱᱠᱷᱟᱱ ᱦᱟᱸᱰᱮ ᱠᱟᱹᱴᱤᱡ ᱛᱚ ᱨᱚᱲ ᱯᱮ, ᱠᱚᱢ ᱥᱮ ᱠᱚᱢ ᱫᱚᱨᱚᱫ ᱫᱚᱦᱚᱭ ᱯᱮ ᱟᱹᱫᱤᱵᱟᱹᱥᱤ ᱦᱚᱲ ᱵᱟᱠᱷᱨᱟ᱾ ᱤᱱᱟᱹ ᱦᱚᱸ ᱵᱟᱝᱟ᱾ ᱟᱜᱟᱢ ᱫᱤᱱ ᱨᱮ ᱟᱹᱰᱤ ᱵᱷᱚᱭᱟᱱᱚᱠ ᱦᱩᱭᱩᱜᱼᱟ ᱱᱚᱣᱟ ᱠᱚᱨᱮᱱᱟᱜ ᱥᱤᱪᱩᱭᱮᱥᱚᱱ ᱫᱚ᱾ ᱵᱟᱝ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱫᱟᱭᱟ ᱠᱟᱛᱮᱫ ᱯᱞᱤᱡᱽ, ᱱᱮᱭᱟᱭ ᱫᱚ ᱱᱮᱭᱟᱭ ᱜᱮ, ᱡᱷᱚᱛᱚ ᱦᱚᱲ ᱜᱮ ᱥᱚᱢᱟᱱ᱾ ᱚᱱᱠᱟ ᱱᱩᱭ ᱫᱚ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱦᱟᱹᱱᱤ ᱫᱚ ᱪᱷᱟᱹᱛᱤᱠ ᱠᱟᱱᱟᱭ, ᱦᱟᱹᱱᱤ ᱢᱟᱲᱟᱝ ᱱᱮᱭᱟᱭ, ᱱᱩᱭ ᱫᱚ ᱛᱟᱭᱚᱢ, ᱚᱱᱠᱟ ᱫᱚ ᱵᱟᱝ᱾ ᱵᱷᱟᱹᱭ, ᱱᱮᱭᱟᱭ ᱢᱟᱱᱮ ᱱᱮᱭᱟᱭ᱾ ᱦᱟᱹᱱᱤ ᱦᱚᱸ ᱧᱟᱢᱟᱭ, ᱱᱩᱭ ᱦᱚᱸ ᱧᱟᱢᱟᱭ᱾ ᱱᱟᱦᱟᱪᱟᱨ ᱦᱩᱭ ᱟᱠᱟᱱᱟ, ᱢᱚᱰᱚᱨ ᱦᱩᱭ ᱟᱠᱟᱱᱟ, ᱚᱱᱠᱟ ᱫᱚ ᱵᱟᱭ ᱡᱩᱛ ᱠᱟᱱᱟᱭ ᱱᱩᱭ ᱫᱚ ᱵᱮᱠᱷᱟᱹᱛᱤᱨ ᱫᱚ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾